ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚᱵᱚᱱ ᱵᱟᱰᱟᱭᱟ ᱡᱮ ᱵᱷᱟᱥᱟ ᱵᱤᱜᱽᱜᱟᱱ ᱢᱮᱱᱫᱚ ᱯᱟᱹᱨᱥᱤ ᱟᱹᱲᱟᱹ ᱨᱮᱱᱟᱜ ᱡᱟᱦᱟᱸ MCQ ᱠᱩᱠᱞᱤ ᱛᱮᱞᱟ ᱟᱠᱷᱲᱟ, ᱦᱮᱸ, WBSSC 2025 ᱥᱟᱞ ᱨᱮ ᱡᱟᱦᱟᱸ ᱵᱤᱱᱤᱰ ᱦᱩᱭᱩᱜᱼᱟ, ᱚᱱᱟ ᱨᱮᱱᱟᱜ ᱛᱮᱦᱮᱧ ᱫᱚ ᱵᱷᱟᱥᱟ ᱵᱤᱜᱽᱜᱟᱱ ᱨᱮᱱᱟᱜ MCQ ᱵᱚᱱ ᱜᱟᱞᱢᱟᱨᱟᱣᱟ ᱥᱮᱵᱚᱱ ᱯᱟᱲᱦᱟᱜᱼᱟ᱾ ᱛᱚ ᱡᱮᱦᱮᱛᱩ ᱞᱟᱭᱤᱵᱷ ᱠᱞᱟᱥ ᱵᱟᱝ ᱦᱩᱭᱩᱜ ᱠᱟᱱᱟ, ᱛᱚ ᱚᱱᱟ ᱞᱮᱠᱟᱛᱮ ᱱᱚᱣᱟ ᱵᱷᱤᱰᱤᱭᱳ ᱨᱮᱠᱚᱨᱰ ᱠᱞᱟᱥ ᱜᱮ ᱠᱚᱨᱟᱣ ᱦᱩᱭᱩᱜ ᱠᱟᱱᱟ᱾ ᱱᱚᱰᱮ ᱧᱮᱞ ᱛᱟᱵᱚᱱ ᱯᱮ, ᱯᱳᱭᱞᱳ ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ, ᱯᱟᱹᱨᱥᱤ ᱵᱤᱜᱽᱜᱟᱱ ᱥᱮ ᱵᱤᱨᱫᱟᱹ ᱨᱮᱭᱟᱜ ᱢᱩᱬᱩᱫ ᱡᱚᱥ ᱫᱚ ᱪᱮᱫ ᱠᱟᱱᱟ? ᱦᱮᱸᱥᱮ, ᱯᱟᱹᱨᱥᱤ ᱵᱤᱨᱫᱟᱹ ᱨᱮᱭᱟᱜ ᱢᱩᱬᱩᱫ ᱡᱚᱥ ᱫᱚ ᱪᱮᱫ ᱠᱟᱱᱟ? ᱛᱚ ᱥᱟᱶᱦᱮᱫ ᱵᱤᱥᱲᱤ, ᱥᱟᱰᱮ ᱠᱚ ᱨᱮᱭᱟᱜ ᱵᱩᱡᱷᱟᱹᱣ ᱟᱨ ᱯᱟᱹᱨᱥᱤ ᱨᱮᱭᱟᱜ ᱜᱚᱲᱦᱚᱱ ᱟᱨ ᱠᱟᱹᱢᱤ ᱨᱮᱭᱟᱜ ᱵᱤᱥᱲᱤ, ᱟᱨ D ᱨᱮ ᱢᱮᱱᱟᱜ ᱟᱠᱟᱫᱟ ᱛᱚᱨᱡᱚᱢᱟ᱾ ᱚᱱᱟ ᱞᱮᱠᱟᱛᱮ C, option C ᱢᱮᱱᱫᱚ ᱯᱟᱹᱨᱥᱤ ᱨᱮᱭᱟᱜ ᱜᱚᱲᱦᱚᱱ ᱟᱨ ᱠᱟᱹᱢᱤ ᱨᱮᱭᱟᱜ ᱵᱤᱥᱲᱤ, ᱱᱚᱣᱟ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ᱾ ᱢᱮᱱᱫᱚ ᱯᱟᱹᱨᱥᱤ ᱵᱤᱨᱫᱟᱹ ᱨᱮᱭᱟᱜ ᱡᱟᱦᱟᱸ ᱢᱩᱬᱩᱫ ᱡᱚᱥ ᱫᱚ ᱠᱟᱱᱟ ᱱᱚᱣᱟᱴᱟᱜ ᱚᱯᱥᱮᱱ ᱡᱟᱦᱟᱸ C ᱢᱮᱱᱟᱜ ᱟᱠᱟᱫᱟ, ᱯᱟᱹᱨᱥᱤ ᱨᱮᱭᱟᱜ ᱜᱚᱲᱦᱚᱱ ᱟᱨ ᱠᱟᱹᱢᱤ ᱨᱮᱭᱟᱜ ᱵᱤᱥᱲᱤ᱾ ᱱᱚᱰᱮ ᱡᱟᱦᱟᱸ ᱜᱚᱲᱦᱚᱱ ᱫᱚ N ᱜᱳᱞᱢᱟᱞ ᱟᱠᱟᱱᱟ, ᱵᱟᱱᱟᱱ ᱠᱟᱹᱴᱤᱡ ᱴᱟᱭᱤᱯ ᱨᱮ ᱜᱳᱞᱢᱟᱞ ᱟᱠᱟᱱᱟ᱾ ᱛᱚ ᱡᱟᱭᱦᱳᱠ ᱠᱟᱱᱟ, ᱛᱚ ᱚᱯᱥᱮᱱ C ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱟᱨ ᱢᱤᱫᱴᱟᱝ ᱩᱪᱷᱟᱹᱱ ᱡᱟᱦᱟᱸ ᱫᱚ WB Santali NET SET WBSSC YouTube ᱯᱟᱦᱴᱟ ᱠᱷᱚᱱᱟᱜ ᱡᱟᱦᱟᱸ ᱱᱳᱴᱤᱯᱷᱤᱠᱮᱥᱚᱱ ᱛᱮ ᱵᱟᱲᱟᱭ ᱦᱩᱭ ᱞᱮᱱᱟ, ᱵᱟᱲᱟᱭ ᱦᱚᱪᱚ ᱦᱩᱭ ᱞᱮᱱᱟ ᱡᱮ WBSSC ᱞᱟᱹᱜᱤᱫ ᱵᱤᱱᱤᱰ ᱞᱟᱹᱜᱤᱫ ᱛᱮ ᱡᱟᱦᱟᱸ ᱥᱯᱮᱥᱟᱞ ᱠᱳᱪᱤᱝ ᱵᱮᱪ, ᱚᱱᱟ ᱫᱚ ᱮᱛᱚᱦᱚᱵ ᱟᱠᱟᱱᱟ ᱮᱵᱚᱝ ᱡᱩᱱ ᱨᱮᱜᱮ ᱢᱩᱪᱟᱹᱫᱚᱜᱼᱟ ᱟᱨ 2-3 ᱫᱤᱱ ᱢᱮᱱᱟᱜ ᱟᱠᱟᱫᱟ᱾ ᱛᱚ ᱡᱩᱱ ᱯᱚᱨᱮ ᱜᱮ, ᱡᱩᱞᱟᱭ ᱠᱷᱚᱱᱟᱜ ᱫᱚ ᱡᱟᱦᱟᱸ ᱠᱳᱨᱥ ᱨᱮᱱᱟᱜ ᱯᱷᱤᱡᱽ ᱞᱮ ᱫᱚᱦᱚ ᱞᱮᱫᱟ, ᱚᱱᱟ ᱫᱚ ᱵᱟᱹᱲᱛᱤᱜᱼᱟ᱾ ᱡᱟᱦᱟᱸᱭ ᱠᱚ ᱮᱠᱷᱚᱱᱳ ᱟᱹᱣᱨᱤ ᱯᱮ ᱡᱚᱭᱮᱱᱚᱜ ᱛᱟᱵᱚᱱᱟ ᱚᱱᱞᱟᱭᱤᱱ ᱵᱮᱪ ᱨᱮ, ᱡᱩᱫᱤ ᱯᱮ ᱡᱚᱭᱮᱱᱚᱜ ᱠᱷᱟᱱ ᱮᱸᱰᱮᱠᱷᱟᱱ ᱞᱚᱜᱚᱱ ᱞᱚᱜᱚᱱ ᱡᱳᱜᱟᱡᱳᱜᱽ ᱛᱟᱵᱚᱱ ᱯᱮ ᱟᱨ ᱯᱮᱰ ᱠᱳᱨᱥ ᱦᱟᱛᱟᱣ ᱯᱮ, ᱦᱮᱸ ᱥᱮ᱾ ᱛᱚ ᱟᱨ ᱡᱟᱦᱟᱸ ᱱᱚᱰᱮ ᱧᱮᱞ ᱫᱟᱯᱮ ᱡᱮ ᱚᱠᱟ ᱞᱮᱠᱟᱱᱟᱜ ᱱᱳᱴᱥ ᱥᱮ ᱵᱷᱤᱰᱤᱭᱳ ᱫᱚ, ᱠᱞᱟᱥ ᱫᱚ, ᱵᱷᱤᱰᱤᱭᱳ ᱨᱮᱠᱚᱨᱰ ᱠᱞᱟᱥ ᱫᱚ ᱦᱩᱭᱩᱜ ᱠᱟᱱᱟ, ᱛᱚ ᱚᱱᱟ ᱫᱚ ᱠᱤᱱᱛᱩ ᱵᱟᱝ ᱮᱢ ᱦᱩᱭ ᱠᱟᱱᱟ ᱨᱮᱠᱚᱨᱰ ᱠᱞᱟᱥ ᱫᱚ᱾ ᱛᱚ ᱱᱤᱛᱚᱜ ᱡᱟᱦᱟᱸ ᱱᱚᱰᱮ ᱯᱮ ᱧᱮᱞ ᱫᱟᱲᱮᱭᱟᱜ ᱠᱟᱱᱟ ᱡᱮ ᱚᱠᱟ ᱞᱮᱠᱟᱱᱟᱜ ᱱᱳᱴᱥ ᱮᱢ ᱦᱩᱭᱩᱜ ᱠᱟᱱᱟ, ᱛᱚ ᱚᱱᱟ ᱨᱮᱱᱟᱜ ᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ ᱚᱱᱠᱟ, ᱦᱮᱸ ᱥᱮ᱾ ᱛᱟᱨᱯᱚᱨ 2 ᱱᱟᱢᱵᱟᱨ ᱨᱮ ᱱᱚᱰᱮ ᱡᱟᱦᱟᱸ ᱠᱩᱠᱞᱤ ᱢᱮᱱᱟᱜ ᱟᱠᱟᱫᱟ, ᱠᱩᱠᱞᱤ ᱫᱚ ᱯᱟᱹᱨᱥᱤ ᱟᱹᱲᱟᱹ ᱨᱮᱭᱟᱜ ᱥᱚᱝᱥᱠᱨᱤᱛ ᱢᱩᱲ ᱫᱚ ᱪᱮᱫ ᱠᱟᱱᱟ? ᱟᱲᱟᱝ, ᱟᱲᱟᱝ, ᱱᱚᱣᱟ ᱦᱚᱸ ᱠᱟᱹᱴᱤᱡ ᱢᱤᱥᱴᱮᱠ ᱠᱟᱱᱟ, ᱱᱚᱣᱟ ᱮᱠᱤ ᱠᱟᱱᱟ᱾ ᱦᱮᱸ, ᱟᱨ ᱯᱟᱹᱨᱥᱤ ᱟᱨ ᱟᱹᱭᱟᱹᱛ᱾ ᱛᱚ ᱚᱯᱥᱮᱱ ᱵᱤ ᱨᱮᱱᱟᱜ ᱜᱮ ᱥᱩᱭᱞᱟᱹᱱᱟᱹᱭ ᱥᱮ ᱥᱩᱭᱤᱛᱞᱟ ᱢᱮᱱᱛᱮ ᱵᱟᱪᱷᱟᱣ ᱠᱟᱱᱟ᱾ ᱱᱚᱰᱮ ᱟᱲᱟᱝ ᱫᱚ ᱟᱲᱟᱝ ᱜᱮ ᱫᱚᱦᱚ ᱠᱟᱫᱟ, ᱢᱤᱥᱴᱮᱠ ᱠᱟᱱᱟ, ᱦᱮᱸ ᱥᱮ᱾ ᱛᱚ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱯᱟᱹᱨᱥᱤ ᱵᱤᱨᱫᱟᱹ ᱨᱮ ᱟᱲᱟᱝ ᱨᱮᱭᱟᱜ ᱯᱟᱲᱦᱟᱣ ᱪᱮᱫ ᱠᱚ ᱢᱮᱛᱟᱜᱼᱟ? ᱦᱮᱸ ᱥᱮ᱾ ᱱᱚᱰᱮ ᱡᱟᱦᱟᱸ 3 ᱱᱟᱢᱵᱟᱨ ᱠᱩᱠᱞᱤ ᱨᱮᱱᱟᱜ ᱠᱟᱫᱟ, ᱯᱟᱹᱨᱥᱤ ᱵᱤᱨᱫᱟᱹ ᱨᱮ ᱟᱲᱟᱝ ᱨᱮᱭᱟᱜ ᱯᱟᱲᱦᱟᱣ ᱪᱮᱫ ᱠᱚ ᱢᱮᱛᱟᱜ ᱠᱟᱱᱟ? ᱯᱷᱳᱱᱳᱞᱚᱡᱤ, ᱢᱚᱨᱯᱷᱳᱞᱚᱡᱤ, ᱟᱨ ᱱᱚᱰᱮ ᱦᱚᱸ ᱯᱷᱳᱱᱳᱞᱚᱡᱤ, ᱵᱟᱨᱭᱟ ᱜᱮ ᱯᱷᱳᱱᱳᱞᱚᱡᱤ ᱠᱟᱱᱟ, ᱟᱨ ᱥᱤᱱᱴᱮᱠᱥ᱾ ᱛᱚ ᱱᱚᱰᱮ ᱦᱚᱸ ᱯᱷᱳᱱᱳᱞᱚᱡᱤ ᱠᱟᱱᱟ ᱵᱟᱨᱭᱟ, ᱱᱚᱣᱟ ᱫᱚ ᱦᱩᱭᱩᱜ ᱠᱟᱱᱟ ᱯᱷᱳᱱᱳᱞᱚᱡᱤ ᱫᱚ ᱵᱟᱝ ᱦᱩᱭ ᱠᱚᱜᱼᱟ᱾ ᱛᱚ ᱴᱟᱭᱤᱯ ᱨᱮ ᱡᱚᱛᱚ ᱨᱮ ᱢᱤᱥᱴᱮᱠ᱾ ᱟᱪᱪᱷᱟ, ᱡᱟᱭᱦᱳᱠ, ᱛᱚ ᱚᱱᱟ ᱨᱮᱱᱟᱜ ᱚᱯᱥᱮᱱ ᱞᱮᱠᱟᱛᱮ ᱯᱷᱳᱱᱳᱞᱚᱡᱤ ᱛᱮᱞᱟ ᱦᱩᱭᱩᱜᱼᱟ᱾ ᱤᱱᱟᱹ ᱯᱚᱨᱮ ᱡᱟᱦᱟᱸ ᱱᱚᱰᱮ 4 ᱱᱟᱢᱵᱟᱨ ᱠᱩᱠᱞᱤ ᱢᱮᱱᱟᱜ ᱟᱠᱟᱫᱟ, 4 ᱱᱟᱢᱵᱟᱨ ᱠᱩᱠᱞᱤ ᱨᱮ ᱪᱮᱫ ᱧᱮᱞᱚᱜ ᱠᱟᱱᱟ ᱡᱮ ᱯᱟᱹᱨᱥᱤ ᱵᱤᱨᱫᱟᱹ ᱨᱮᱱ ᱵᱟᱵᱟ ᱚᱠᱚᱭ ᱠᱚ ᱢᱮᱛᱟᱭᱟ? ᱯᱟᱹᱨᱥᱤ ᱵᱤᱨᱫᱟᱹ ᱨᱮᱱ ᱵᱟᱵᱟ ᱚᱠᱚᱭ ᱠᱚ ᱢᱮᱛᱟᱭᱟ? ᱪᱚᱢᱥᱠᱤ, ᱯᱷᱟᱨᱱᱮᱱᱫᱟ ᱰᱤ ᱥᱩᱥᱩᱨ, ᱦᱮᱸ, ᱯᱞᱳᱴᱳ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱯᱷᱟᱨᱱᱤᱱᱫᱮᱱ ᱰᱤ ᱥᱩᱥᱩᱨ ᱫᱚ ᱯᱟᱹᱨᱥᱤ ᱵᱤᱨᱫᱟᱹ ᱨᱮᱱ ᱵᱟᱵᱟ ᱠᱚ ᱢᱮᱛᱟᱭᱟ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱯᱟᱹᱨᱥᱤ ᱨᱮᱭᱟᱜ ᱛᱤᱱᱟᱹᱜ ᱜᱟᱱ ᱢᱩᱲᱩᱫ ᱛᱮᱛᱮᱫ ᱢᱮᱱᱟᱜ ᱟᱠᱟᱫᱟ? ᱯᱟᱹᱨᱥᱤ ᱨᱮᱭᱟᱜ ᱛᱤᱱᱟᱹᱜ ᱜᱟᱱ ᱢᱩᱲᱩᱫ ᱛᱮᱛᱮᱫ ᱢᱮᱱᱟᱜᱼᱟ? ᱵᱟᱨ, ᱯᱮ, ᱯᱩᱱ ᱟᱨ ᱢᱚᱬᱮ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱯᱮ᱾ ᱯᱟᱹᱨᱥᱤ ᱨᱮᱭᱟᱜ ᱛᱤᱱᱟᱹᱜ ᱜᱟᱱ ᱢᱩᱲᱩᱫ ᱛᱮᱛᱮᱫ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱯᱮᱭᱟ᱾ ᱚᱱᱠᱟᱜᱮ ᱯᱚᱨᱮᱨ ᱠᱩᱠᱞᱤ ᱢᱮᱱᱟᱜ ᱟᱠᱟᱫᱟ ᱡᱮ ᱥᱟᱬᱮᱥ ᱨᱮᱭᱟᱜ ᱚᱠᱟ ᱥᱟᱜᱟᱲ, ᱥᱟᱬᱮᱥ ᱨᱮᱭᱟᱜ ᱚᱠᱟ ᱥᱟᱜᱟᱲ ᱨᱮ ᱟᱲᱟᱝ ᱟᱨ ᱚᱱᱟ ᱨᱮᱭᱟᱜ ᱩᱪᱪᱟᱨᱚᱱ ᱯᱟᱲᱦᱟᱣ ᱦᱩᱭᱩᱜ ᱠᱟᱱᱟ? ᱯᱷᱳᱱᱳᱞᱚᱡᱤ, ᱢᱚᱨᱯᱷᱳᱞᱚᱡᱤ, ᱥᱚᱢᱟᱱᱛᱟ ᱟᱨ ᱯᱟᱹᱨᱥᱤ ᱵᱤᱫᱽᱫᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱯᱷᱳᱱᱳᱞᱚᱡᱤ ᱨᱮ, ᱦᱮᱸ ᱥᱮ᱾ ᱥᱟᱬᱮᱥ ᱨᱮᱭᱟᱜ ᱚᱠᱟ ᱥᱟᱜᱟᱲ ᱨᱮ ᱵᱟ ᱪᱟᱸᱜᱟ ᱡᱟᱦᱟᱸ ᱵᱚᱱ ᱞᱟᱹᱭᱮᱫ ᱠᱟᱱᱟ, ᱟᱲᱟᱝ ᱟᱨ ᱚᱱᱟ ᱨᱮᱭᱟᱜ ᱩᱪᱪᱟᱨᱚᱱ ᱯᱟᱲᱦᱟᱣ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱯᱷᱳᱱᱳᱞᱚᱡᱤ᱾ 6 ᱱᱟᱢᱵᱟᱨ ᱠᱩᱠᱞᱤ ᱵᱚᱱ ᱧᱮᱞ ᱠᱮᱫᱟ᱾ ᱤᱱᱟᱹ ᱯᱚᱨᱮ 7 ᱱᱟᱢᱵᱟᱨ ᱠᱩᱠᱞᱤ ᱵᱚᱱ ᱧᱮᱞᱟ᱾ 7 ᱱᱟᱢᱵᱟᱨ ᱠᱩᱠᱞᱤ ᱫᱚ ᱪᱮᱫ ᱞᱟᱹᱭ ᱫᱟᱭ? ᱢᱚᱨᱯᱷᱳᱞᱚᱡᱤ ᱪᱮᱫ ᱮ ᱪᱟᱨᱪᱟᱣ ᱮᱫᱟᱭ? ᱦᱮᱸ ᱥᱮ, ᱢᱚᱨᱯᱷᱳᱞᱚᱡᱤ ᱫᱚ ᱪᱮᱫ ᱮ ᱪᱟᱨᱪᱟᱣ ᱮᱫ ᱠᱟᱱᱟ? ᱱᱚᱣᱟ ᱨᱮᱱᱟᱜ ᱡᱟᱦᱟᱸ ᱠᱩᱠᱞᱤ ᱨᱮᱱᱟᱜ ᱚᱯᱥᱮᱱ ᱠᱚ ᱡᱟᱦᱟᱸ ᱢᱮᱱᱟᱜ ᱠᱟᱫᱟ, ᱟᱹᱭᱟᱹᱛ ᱡᱚᱠᱷᱟ, ᱟᱹᱲᱟᱹ ᱵᱮᱱᱟᱣ, ᱯᱷᱳᱱᱮᱴᱤᱠᱥ ᱟᱨ ᱥᱤᱢᱮᱱᱴᱤᱠᱥ ᱵᱤᱥᱲᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱟᱹᱲᱟᱹ ᱵᱮᱱᱟᱣ᱾ ᱢᱚᱨᱯᱷᱳᱞᱚᱡᱤ ᱪᱮᱫ ᱮ ᱪᱟᱨᱪᱟᱣᱮᱫ ᱠᱟᱱᱟ? ᱚᱱᱟ ᱫᱚ ᱦᱩᱭᱩᱜ ᱠᱟᱱᱟ ᱟᱹᱲᱟᱹ ᱵᱮᱱᱟᱣ᱾ ᱫᱚ ᱟᱹᱲᱟᱹ ᱚᱠᱟ ᱞᱮᱠᱟᱛᱮ ᱵᱮᱱᱟᱜ ᱠᱟᱱᱟ, ᱚᱱᱟ ᱤᱫᱤ ᱠᱟᱛᱮ ᱜᱮ ᱚᱱᱟ ᱨᱮᱫᱚ ᱜᱟᱞᱢᱟᱨᱟᱜ ᱠᱟᱱᱟ ᱥᱮ ᱵᱤᱥᱲᱤᱜ ᱠᱟᱱᱟ ᱥᱮ ᱵᱮᱠᱠᱷᱟᱜ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 8 ᱱᱟᱢᱵᱟᱨ ᱠᱩᱠᱞᱤ ᱵᱚᱱ ᱧᱮᱞᱟ ᱡᱮ ᱢᱚᱨᱯᱷᱳᱞᱚᱡᱤ ᱟᱹᱲᱟᱹ ᱫᱚ ᱚᱠᱟ ᱥᱟᱜᱟᱲ ᱨᱮᱭᱟᱜ ᱠᱟᱱᱟ? ᱛᱟᱯᱚᱨᱮ ᱠᱩᱠᱞᱤ ᱢᱮᱱᱟᱜ ᱟᱠᱟᱫᱟ, ᱯᱟᱹᱨᱥᱤ ᱵᱤᱜᱽᱜᱟᱱ ᱫᱚ ᱚᱠᱟ ᱞᱮᱠᱟᱱ ᱥᱟᱬᱮᱥ ᱠᱟᱱᱟ? ᱦᱮᱸᱥᱮ, ᱯᱟᱹᱨᱥᱤ ᱵᱤᱜᱽᱜᱟᱱ ᱫᱚ ᱚᱠᱟ ᱞᱮᱠᱟᱱ ᱥᱟᱬᱮᱥ ᱠᱟᱱᱟ? ᱱᱚᱣᱟ ᱠᱩᱠᱞᱤ, ᱥᱟᱶᱛᱟ ᱵᱤᱨᱫᱟᱹ, ᱥᱤᱨᱡᱚᱱ ᱥᱟᱬᱮᱥ, ᱢᱟᱱᱣᱟ ᱵᱤᱜᱽᱜᱟᱱ ᱨᱮᱭᱟᱜ ᱥᱟᱠᱟᱢ ᱟᱨ ᱯᱷᱤᱡᱤᱠᱥ᱾ ᱛᱚ ᱱᱚᱣᱟ ᱦᱩᱭᱩᱜ ᱠᱟᱱᱟ ᱢᱟᱱᱣᱟ ᱵᱤᱜᱽᱜᱟᱱ ᱟᱨ ᱢᱟᱱᱣᱟ ᱵᱤᱜᱽᱜᱟᱱ ᱨᱮᱭᱟᱜ ᱥᱟᱠᱟᱢ ᱠᱟᱱᱟ, ᱢᱮᱱᱫᱚ ᱥᱟᱛᱟᱢ᱾ ᱯᱟᱹᱨᱥᱤ ᱵᱤᱜᱽᱜᱟᱱ ᱫᱚ ᱚᱠᱟ ᱞᱮᱠᱟᱱ ᱥᱟᱬᱮᱥ ᱠᱟᱱᱟ? ᱚᱱᱟ ᱫᱚ ᱢᱟᱱᱣᱟ ᱵᱤᱜᱽᱜᱟᱱ ᱨᱮᱭᱟᱜ ᱥᱟᱠᱟᱢ ᱵᱟ ᱥᱟᱛᱟᱢ ᱠᱟᱱᱟ᱾ ᱛᱚ ᱱᱚᱜᱼᱚ ᱱᱚᱝᱠᱟᱱᱟᱜ ᱠᱩᱠᱞᱤ ᱠᱚ, ᱵᱷᱮᱨᱤ ᱵᱷᱮᱨᱤ ᱠᱩᱠᱞᱤ ᱠᱚ ᱥᱟᱯᱲᱟᱣ ᱟᱠᱟᱱᱟ MCQ ᱛᱟᱞᱟᱛᱮ, ᱦᱮᱸᱥᱮ, ᱟᱨ ᱥᱟᱱᱛᱟᱲᱤ ᱛᱮᱜᱮ ᱱᱚᱣᱟ ᱠᱩᱠᱞᱤ ᱠᱚ ᱧᱮᱞ ᱛᱟᱵᱚᱱ ᱯᱮ᱾ ᱯᱟᱹᱨᱥᱤ ᱵᱤᱜᱽᱜᱟᱱ ᱫᱚ ᱯᱷᱩᱨᱜᱟᱹᱞ ᱥᱟᱛᱟᱢ ᱞᱮᱠᱟᱛᱮ ᱛᱤᱱᱨᱮ ᱟᱸᱜᱚᱪ ᱞᱮᱱᱟ? ᱚᱸᱰᱮ 1700 ᱥᱮᱨᱢᱟ, 1800 ᱥᱮᱨᱢᱟ, 1900 ᱥᱮᱱᱴᱩᱨᱤ, ᱥᱮᱱᱪᱩᱨᱤ, ᱡᱟᱦᱟᱸ ᱫᱚ ᱟᱨ 2000 ᱥᱮᱨᱢᱟ, ᱢᱮᱱᱫᱚ 20 ᱥᱚᱛᱚᱠ, ᱡᱟᱦᱟᱸ ᱠᱚ ᱥᱚᱛᱚᱠ ᱞᱮᱠᱟᱛᱮ ᱱᱚᱣᱟ ᱫᱚ 100 ᱥᱮᱨᱢᱟ ᱞᱟᱹᱭ ᱱᱤᱛᱚᱜ ᱡᱮ ᱞᱟᱹᱭ ᱦᱩᱭᱩᱜ ᱠᱟᱱᱟ, 200 ᱥᱮᱨᱢᱟ ᱢᱮᱱᱫᱚ 20 ᱥᱚᱛᱚᱠ, 19 ᱥᱚᱛᱚᱠ᱾ ᱛᱚ ᱱᱚᱝᱠᱟ ᱞᱮᱠᱟᱛᱮ ᱱᱚᱣᱟ ᱥᱚᱛᱚᱠ ᱞᱮᱠᱟᱛᱮ ᱱᱚᱣᱟ ᱫᱚ ᱞᱮᱠᱷᱟᱜ ᱠᱟᱱᱟ, ᱦᱮᱸ ᱥᱮ᱾ ᱛᱚ ᱱᱚᱣᱟ ᱫᱚ ᱚᱱᱟ ᱞᱮᱠᱟᱛᱮ ᱥᱚᱛᱚᱠ ᱵᱟ ᱥᱟᱭ ᱥᱮᱨᱢᱟ ᱞᱮᱠᱟᱛᱮ ᱞᱟᱹᱭᱚᱜ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱯᱟᱹᱨᱥᱤ ᱨᱮᱭᱟᱜ ᱚᱠᱟ ᱛᱮᱛᱮᱫ ᱨᱮ ᱢᱮᱱᱮᱛ ᱵᱟᱝ ᱛᱟᱦᱮᱱᱟ? ᱥᱟᱰᱮ, ᱥᱟᱰᱮ ᱵᱟ ᱫᱷᱚᱱᱤ ᱡᱟᱦᱟᱸ ᱠᱚ ᱞᱟᱹᱭᱮᱫ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱟᱲᱟᱝ ᱫᱚ ᱵᱟᱨ ᱜᱟᱱ ᱨᱮ ᱦᱟᱹᱴᱤᱧ ᱟᱠᱟᱱᱟ, ᱚᱠᱟᱴᱟᱜ? ᱢᱮᱱᱫᱚ ᱱᱚᱣᱟ ᱫᱚ ᱨᱟᱦᱟ ᱟᱲᱟᱝ ᱨᱮᱱᱟᱜ ᱠᱟᱛᱷᱟ ᱞᱟᱹᱭᱚᱜ ᱠᱟᱱᱟ ᱥᱮ, ᱦᱮᱸ, ᱱᱚᱣᱟ ᱫᱚ ᱟᱲᱟᱝ ᱫᱚ ᱵᱟᱨ ᱜᱟᱱ ᱨᱮ ᱦᱟᱹᱴᱤᱧ ᱟᱠᱟᱱᱟ, ᱚᱠᱟᱴᱟᱜ? ᱟᱲᱟᱝ ᱟᱨ ᱨᱩᱯ, ᱨᱟᱦᱟ ᱟᱲᱟᱝ ᱟᱨ ᱠᱮᱪᱮᱫ ᱟᱲᱟᱝ, ᱟᱨ ᱯᱷᱨᱚᱢ ᱠᱚ ᱟᱨ ᱟᱹᱲᱟᱹ ᱠᱚ, ᱟᱨ ᱟᱹᱭᱟᱹᱛ ᱟᱨ ᱟᱹᱲᱟᱹ ᱠᱚ᱾ ᱛᱚ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱱᱚᱣᱟᱴᱟᱜ, ᱡᱮ ᱨᱟᱦᱟ ᱟᱲᱟᱝ ᱟᱨ ᱠᱮᱪᱮᱫ ᱟᱲᱟᱝ, ᱡᱟᱦᱟᱸ ᱟᱲᱟᱝ ᱦᱟᱹᱴᱤᱧ ᱨᱮᱱᱟᱜ ᱡᱟᱦᱟᱸ ᱠᱟᱛᱷᱟ ᱱᱚᱰᱮ ᱵᱟᱰᱟᱭ ᱧᱟᱢᱚᱜ ᱠᱟᱱᱟ, ᱦᱮᱸ ᱥᱮ᱾ ᱛᱚ ᱱᱚᱣᱟ ᱞᱮᱠᱟᱛᱮ 12 ᱜᱚᱴᱟᱝ ᱠᱩᱠᱞᱤ ᱡᱟᱦᱟᱸ ᱜᱟᱞᱚᱪ ᱦᱩᱭᱱᱟ, ᱥᱮ ᱱᱚᱰᱮ ᱯᱮ ᱵᱟᱰᱟᱭ ᱫᱟᱲᱮᱭᱟᱫᱟ ᱡᱮ ᱵᱷᱟᱥᱟ ᱵᱤᱜᱽᱜᱟᱱ ᱨᱮᱱᱟᱜ ᱡᱟᱦᱟᱸ MCQ ᱠᱩᱠᱞᱤ ᱛᱮᱞᱟ ᱟᱠᱷᱲᱟ, ᱱᱚᱝᱠᱟ ᱜᱮ ᱥᱟᱱᱛᱟᱞᱤ ᱱᱮᱴ ᱥᱮ WBSSC YouTube ᱯᱟᱦᱴᱟ ᱠᱷᱚᱱᱟᱜ ᱡᱟᱦᱟᱸ ᱥᱯᱮᱥᱟᱞ ᱠᱳᱪᱤᱝ ᱵᱮᱪ ᱪᱟᱞᱟᱜ ᱠᱟᱱᱟ, ᱚᱱᱟ ᱫᱚ ᱠᱤᱱᱛᱩ ᱱᱚᱝᱠᱟᱱᱟᱜ ᱠᱩᱠᱞᱤ ᱠᱚ ᱱᱳᱴᱥ ᱛᱟᱞᱟᱛᱮ ᱮᱢ ᱦᱩᱭᱩᱜ ᱠᱟᱱᱟ ᱟᱨ ᱞᱟᱭᱤᱵᱷ ᱠᱞᱟᱥ ᱨᱮ ᱚᱱᱟ ᱠᱚ ᱥᱟᱛᱟᱢ ᱜᱟᱞᱢᱟᱨᱟᱜ ᱠᱟᱱᱟ᱾ ᱛᱚ ᱢᱟ ᱮᱱᱠᱷᱟᱱ ᱵᱷᱤᱰᱤᱭᱳ ᱫᱚ ᱱᱩᱱ ᱢᱟᱨᱟᱝ ᱜᱮ᱾ ᱛᱚ ᱡᱮᱦᱮᱛᱩ ᱛᱮᱦᱮᱧ ᱫᱚ ᱞᱟᱭᱤᱵᱷ ᱠᱞᱟᱥ 8ᱴᱟ ᱠᱷᱚᱱᱟᱜ ᱠᱚᱨᱟᱣ ᱵᱟᱝ ᱦᱩᱭᱩᱜ ᱠᱟᱱᱟ, ᱛᱚ ᱚᱱᱟ ᱞᱮᱠᱟᱛᱮ ᱱᱚᱣᱟ ᱵᱷᱤᱰᱤᱭᱳ ᱨᱮᱠᱚᱨᱰ ᱠᱞᱟᱥ ᱮᱢ ᱦᱩᱭᱱᱟ᱾ ᱛᱚ ᱛᱟᱭᱚᱢ ᱫᱟᱨᱟᱢ ᱟᱨᱚ ᱦᱟᱸᱜ ᱟᱹᱭᱩᱵ ᱵᱮᱲᱟ ᱞᱟᱭᱤᱵᱷ ᱠᱞᱟᱥ ᱛᱮᱦᱮᱧ ᱫᱚ ᱦᱩᱭᱩᱜᱼᱟ᱾ ᱞᱟᱭᱤᱵᱷ ᱠᱞᱟᱥ ᱟᱹᱭᱩᱵ ᱵᱮᱲᱟ ᱦᱩᱭᱱᱟ ᱠᱟᱛᱷᱟ ᱢᱮᱱᱟᱜ ᱟᱠᱟᱫᱟ, ᱵᱟᱝ ᱱᱟᱜ ᱠᱷᱟᱱ ᱦᱩᱭᱩᱜᱼᱟ, ᱦᱮᱸ ᱥᱮ᱾ ᱚᱱᱟ ᱦᱚᱸ 7:30ᱴᱟ ᱠᱷᱚᱱᱟᱜ ᱮᱛᱚᱦᱚᱵ, ᱵᱟᱝ ᱨᱮᱦᱚᱸ 8ᱴᱟ ᱚᱱᱠᱟ ᱥᱮᱫ ᱛᱮ ᱠᱚᱨᱟᱣ ᱦᱩᱭᱩᱜᱼᱟ᱾